ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱯᱷᱟᱹᱜᱩᱱ ᱵᱚᱸᱜᱟ ᱨᱮᱭᱟᱜ 17 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱥᱚᱡᱷᱮ ᱫᱚᱝ ᱥᱮᱨᱮᱧ ᱛᱮ᱾ ᱥᱮᱨᱮᱧ ᱨᱮᱫᱚ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱥᱚᱡᱷᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱽᱨᱚᱢ᱾ ᱵᱟᱪᱷᱚᱱ ᱠᱚᱢᱤᱥᱚᱱ ᱫᱚ ᱯᱩᱥᱴᱟᱹᱣ ᱛᱮᱭ ᱞᱟᱹᱭ ᱥᱚᱫᱚᱨ ᱟᱠᱟᱫᱟ ᱡᱮ ᱢᱤᱫ ᱜᱮ ᱱᱚᱢᱵᱚᱨ ᱨᱮ ᱮᱯᱤᱠ ᱛᱟᱦᱮᱸ ᱞᱮᱱᱠᱷᱟᱱ ᱚᱱᱟ ᱫᱚ ᱱᱟᱹᱠᱞᱤ ᱥᱮ ᱵᱷᱩᱣᱟᱹ ᱢᱮᱱᱛᱮ ᱫᱚ ᱵᱟᱝ ᱞᱮᱠᱷᱟᱜᱼᱟ᱾ ᱡᱩᱫᱟᱹ ᱡᱩᱫᱟᱹ ᱯᱚᱱᱚᱛ ᱟᱨ ᱠᱮᱱᱫᱨᱚ ᱦᱚᱛᱮᱛᱮ ᱥᱟᱥᱚᱱ ᱚᱪᱚᱜ ᱠᱟᱱ ᱮᱞᱟᱠᱟ ᱨᱮ ᱡᱩᱫᱟᱹ ᱡᱩᱫᱟᱹ ᱟᱞᱯᱷᱟᱱᱤᱭᱩᱢᱮᱨᱤᱠ ᱥᱤᱨᱤᱡᱽ ᱵᱮᱣᱦᱟᱨ ᱠᱷᱟᱹᱛᱤᱨ ᱛᱮ ᱢᱤᱫ ᱵᱟᱨ ᱱᱚᱢᱵᱚᱨ ᱨᱮ ᱮᱯᱤᱠ ᱧᱟᱢ ᱨᱮᱭᱟᱜ ᱜᱷᱚᱴᱚᱱᱟ ᱠᱚ ᱧᱮᱞ ᱟᱠᱟᱱᱟ᱾ ᱵᱟᱪᱷᱚᱱ ᱠᱚᱢᱤᱥᱚᱱ ᱦᱚᱛᱮᱛᱮ ᱱᱟᱹᱛᱷᱤᱣ ᱟᱠᱟᱱ ᱵᱷᱳᱴᱟᱨ ᱠᱚᱣᱟᱜ ᱢᱤᱫ ᱜᱮ ᱮᱯᱤᱠ ᱱᱚᱢᱵᱚᱨ ᱱᱤᱦᱤᱴ ᱠᱟᱜ ᱨᱮᱭᱟᱜ ᱠᱩᱨᱩᱢᱩᱴᱩ ᱦᱩᱭᱩᱜ ᱠᱟᱱᱟ ᱢᱮᱱᱛᱮ ᱞᱟᱹᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱜᱩᱡᱽᱨᱟᱴ ᱨᱮᱭᱟᱜ ᱡᱟᱢᱱᱚᱜᱚᱨ ᱨᱮ ᱢᱮᱱᱟᱜ ᱵᱷᱟᱱᱛᱟᱨᱟ ᱡᱤᱭᱟᱹᱞᱤ ᱥᱟᱶᱦᱟ ᱟᱨ ᱵᱟᱥᱟᱣ ᱨᱩᱣᱟᱹᱲ ᱠᱮᱱᱫᱨᱚᱭ ᱧᱮᱞ ᱟᱠᱟᱫᱟ᱾ 3000 ᱮᱠᱚᱨ ᱦᱟᱥᱟ ᱨᱮ ᱱᱚᱣᱟ ᱥᱟᱥᱟᱶᱦᱟ ᱠᱮᱱᱫᱨᱚ ᱫᱚ ᱵᱮᱱᱟᱣ ᱨᱟᱠᱟᱵ ᱟᱠᱟᱱᱟ᱾ ᱤᱱᱟᱹ ᱛᱟᱭᱚᱢ ᱩᱱᱤ ᱫᱚ ᱥᱳᱢᱱᱟᱛᱷ ᱢᱚᱱᱫᱤᱨ ᱨᱮ ᱯᱩᱡᱟᱹ ᱯᱟᱥᱟ ᱨᱮᱭ ᱥᱮᱞᱮᱫ ᱞᱮᱱ ᱛᱟᱦᱮᱱᱟ᱾ ᱜᱟᱯᱟ ᱫᱚ ᱢᱟᱨᱟᱝ ᱢᱚᱱᱛᱨᱤ ᱜᱤᱨ ᱩᱨᱩᱱᱤ ᱨᱮᱭᱟᱜ ᱥᱟᱯᱷᱟᱨᱤ ᱨᱮᱭ ᱥᱮᱞᱮᱫᱚᱜᱼᱟ᱾ ᱚᱸᱰᱮ ᱩᱱᱤ ᱡᱤᱭᱟᱹᱞᱤ ᱠᱚ ᱵᱟᱵᱚᱫ ᱛᱮᱭᱟᱜ ᱡᱟᱹᱛᱤᱭᱟᱹ ᱯᱚᱨᱥᱚᱫ ᱨᱮᱭᱟᱜ ᱢᱤᱫᱴᱮᱱ ᱫᱩᱯᱲᱩᱵ ᱨᱮᱭ ᱥᱮᱞᱮᱫᱚᱜᱼᱟ᱾ ᱡᱟᱫᱚᱵᱯᱩᱨ ᱵᱤᱥᱥᱚᱵᱤᱫᱽᱫᱟᱹᱜᱟᱲ ᱨᱮ ᱪᱷᱟᱛᱨᱚ ᱥᱚᱝᱥᱚᱫ ᱨᱮᱭᱟᱜ ᱵᱟᱪᱷᱱᱟᱣ ᱵᱟᱵ ᱨᱮ ᱵᱟᱢ ᱪᱷᱟᱛᱨᱚ ᱜᱟᱶᱛᱟ ᱠᱚ ᱵᱤᱨᱳᱫᱷ ᱥᱚᱫᱚᱨ ᱟᱨ ᱜᱩᱞᱢᱟᱞ ᱠᱷᱟᱹᱛᱤᱨ ᱛᱮ ᱯᱩᱞᱤᱥ ᱫᱚ ᱛᱮᱦᱮᱧ ᱢᱤᱫ ᱦᱚᱲ ᱠᱚ ᱜᱨᱮᱯᱛᱟᱨ ᱟᱠᱟᱫᱮᱭᱟ᱾ ᱥᱟᱵ ᱟᱠᱟᱫᱮ ᱢᱚᱦᱚᱢᱢᱚᱫᱽ ᱥᱟᱦᱤᱞ ᱫᱚ ᱚᱱᱟ ᱵᱤᱥᱥᱚᱵᱤᱫᱽᱫᱟᱹᱜᱟᱲ ᱨᱮᱱ ᱜᱮ ᱢᱟᱨᱮᱱ ᱯᱟᱹᱴᱷᱩᱣᱟᱹ ᱠᱟᱱᱟᱭ᱾ ᱚᱱᱟ ᱮᱞᱟᱠᱟ ᱨᱮ ᱯᱩᱞᱤᱥ ᱠᱚ ᱛᱚᱭᱱᱟᱛ ᱟᱠᱟᱫ ᱠᱚᱣᱟ᱾ ᱯᱚᱨᱤᱥᱛᱷᱤᱛᱤ ᱥᱟᱢᱵᱲᱟᱣ ᱞᱟᱹᱜᱤᱫ ᱨᱮᱵ ᱠᱚ ᱟᱬᱜᱚ ᱟᱠᱟᱫ ᱠᱚᱣᱟ᱾ ᱯᱩᱞᱤᱥ ᱴᱷᱮᱱ ᱱᱚᱣᱟ ᱵᱟᱵᱚᱛ ᱨᱮ ᱮᱭᱟᱭ ᱜᱚᱴᱮᱱ ᱞᱟᱹᱞᱤᱥ ᱫᱟᱹᱠᱷᱤᱞ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱚᱱᱚᱛ ᱨᱚᱢᱡᱟᱱ ᱞᱟᱥᱟᱲᱦᱮᱫ ᱛᱮ ᱫᱤᱥᱚᱢ ᱦᱚᱲ ᱵᱳᱜᱮ ᱥᱟᱸᱫᱮᱥᱮ ᱪᱟᱞ ᱟᱠᱟᱣᱟᱫ ᱠᱚᱣᱟ᱾ ᱥᱟᱢᱟᱡᱤᱭᱟᱹ ᱛᱟᱞᱢᱟ ᱨᱮ ᱢᱤᱫᱴᱮᱱ ᱯᱳᱥᱴ ᱨᱮ ᱩᱱᱤ ᱫᱚᱭ ᱢᱮᱱ ᱟᱠᱟᱫᱟ, ᱱᱚᱣᱟ ᱪᱟᱸᱫᱚ ᱫᱚ ᱥᱟᱱᱛᱤ ᱟᱨ ᱵᱚᱭᱦᱟ ᱵᱚᱯᱚᱭᱦᱟ ᱫᱩᱞᱟᱹᱲ ᱡᱟᱹᱲᱤ ᱨᱮᱭᱟᱜ ᱠᱟᱱᱟ᱾ ᱩᱱᱤ ᱫᱚᱭ ᱢᱮᱱ ᱟᱠᱟᱫᱟ, ᱨᱚᱢᱡᱟᱱ ᱪᱟᱸᱫᱚ ᱫᱚ ᱢᱤᱫ ᱮᱴᱟᱜᱤᱡ ᱨᱮ ᱢᱟᱹᱱ ᱢᱟᱱᱚᱛ ᱥᱚᱫᱚᱨ, ᱫᱟᱭᱟ ᱫᱩᱞᱟᱹᱲ ᱟᱨ ᱥᱮᱣᱟ ᱨᱮᱭᱟᱜ ᱱᱤᱥᱟᱹᱱ ᱠᱟᱱᱟ᱾ ᱵᱟᱝᱞᱟ ᱨᱮᱭᱟᱜ ᱚᱲᱟᱜ ᱯᱚᱱᱛᱷᱟ ᱛᱟᱹᱨᱤ ᱨᱮ ᱛᱚᱸᱜᱮ ᱠᱟᱹᱣᱰᱤ ᱵᱟᱹᱥᱨᱤ ᱨᱮᱭᱟᱜ ᱚᱲᱟᱜ ᱵᱮᱱᱟᱣ ᱡᱚᱥ ᱡᱚᱛᱷᱟᱛ ᱞᱮᱠᱟᱛᱮ ᱯᱩᱨᱟᱹᱣ ᱞᱟᱹᱜᱤᱫ ᱯᱚᱱᱚᱛ ᱥᱚᱨᱠᱟᱨ ᱫᱚ ᱠᱚᱰᱨᱟ ᱦᱩᱠᱩᱢᱮ ᱡᱟᱹᱨᱤ ᱟᱠᱟᱫᱟ᱾ ᱢᱩᱨᱥᱤᱫᱟᱵᱟᱫᱽ, ᱫᱟᱠᱷᱤᱱ 24 ᱯᱚᱨᱜᱚᱱᱟ, ᱯᱩᱨᱩᱵ ᱢᱮᱫᱽᱱᱤᱯᱩᱨ, ᱵᱤᱨᱵᱷᱩᱢ, ᱡᱷᱟᱲᱜᱨᱟᱢ, ᱯᱩᱨᱩᱞᱤᱭᱟᱹ ᱟᱨ ᱢᱟᱞᱫᱟ ᱞᱮᱠᱟᱱᱟᱜ ᱡᱤᱞᱟᱹ ᱠᱚᱨᱮ ᱚᱲᱟᱜ ᱵᱮᱱᱟᱣ ᱨᱮᱭᱟᱜ ᱠᱟᱹᱢᱤ ᱞᱮᱜᱮᱢ ᱞᱮᱜᱮᱢ ᱪᱟᱞᱟᱜ ᱠᱟᱱᱟ᱾ ᱚᱱᱠᱟᱱ ᱡᱤᱞᱟᱹ ᱠᱚ 31 ᱢᱟᱨᱪ ᱵᱷᱤᱛᱨᱤ ᱛᱮ ᱱᱤᱴ ᱟᱠᱟᱫ ᱠᱟᱹᱢᱤ ᱢᱩᱪᱟᱹᱫ ᱞᱟᱹᱜᱤᱫ ᱯᱚᱧᱪᱟᱭᱮᱛ ᱟᱨ ᱟᱛᱳ ᱩᱛᱱᱟᱹᱣ ᱫᱚᱯᱛᱚᱨ ᱦᱩᱠᱩᱢ ᱮ ᱡᱟᱹᱨᱤ ᱟᱠᱟᱫ ᱠᱚᱣᱟ᱾ ᱨᱮᱭᱟᱲ ᱠᱟᱸᱫᱷᱟ ᱨᱮᱱ ᱢᱟᱹᱞᱤᱠ ᱠᱚᱣᱟᱜ ᱵᱟᱵ ᱵᱟᱛᱟᱣ ᱠᱟᱛᱮ ᱯᱚᱱᱚᱛ ᱥᱚᱨᱠᱟᱨ ᱫᱚ ᱨᱮᱭᱟᱲ ᱚᱲᱟᱜ ᱨᱮ ᱟᱹᱞᱩ ᱫᱚᱦᱚᱭ ᱨᱮᱭᱟᱜ ᱵᱷᱟᱲᱟ ᱛᱷᱚᱲᱟᱭ ᱵᱟᱲᱦᱟᱣ ᱟᱠᱟᱫᱟ᱾ ᱠᱨᱤᱥᱤ ᱵᱟᱹᱱᱤᱡᱽ ᱵᱮᱯᱟᱨ ᱫᱚᱯᱛᱚᱨ ᱠᱷᱚᱱ ᱡᱟᱹᱨᱤ ᱟᱠᱟᱱ ᱢᱤᱫᱴᱮᱱ ᱵᱚᱭᱟᱱ ᱨᱮ ᱱᱚᱣᱟ ᱠᱟᱛᱷᱟ ᱞᱟᱹᱭ ᱟᱠᱟᱱᱟ᱾ ᱫᱟᱹᱠᱷᱤᱱ ᱵᱚᱝᱜᱚ ᱨᱮᱭᱟᱜ ᱡᱮᱞᱟ ᱠᱚᱨᱮ ᱫᱟᱨᱟᱠᱟᱱ 30 ᱱᱚᱵᱷᱮᱢᱵᱚᱨ ᱡᱟᱦᱟᱸᱭ ᱚᱲᱟᱜ ᱨᱮ ᱟᱹᱞᱩ ᱠᱚ ᱫᱚᱦᱚᱭᱟ, ᱩᱱᱠᱩ ᱫᱚ ᱠᱩᱱᱴᱟᱞ ᱯᱤᱪᱷᱩ 182 ᱴᱟᱠᱟ ᱟᱨ ᱩᱛᱛᱚᱨ ᱵᱚᱝᱜᱚ ᱨᱮ ᱫᱚ 186 ᱴᱟᱠᱟ ᱦᱟᱨ ᱛᱮ ᱵᱷᱟᱲᱟ ᱞᱮᱠᱷᱟ ᱦᱩᱭᱩᱜ ᱛᱟᱠᱚᱣᱟ᱾ ᱯᱚᱱᱚᱛ ᱨᱮ ᱦᱚᱞᱟ ᱠᱷᱚᱱ ᱨᱮᱭᱟᱲ ᱚᱲᱟᱜ ᱨᱮ ᱟᱹᱞᱩ ᱫᱚᱦᱚᱭ ᱨᱮᱭᱟᱜ ᱠᱟᱹᱢᱤ ᱦᱚᱨᱟ ᱮᱦᱚᱵ ᱟᱠᱟᱱᱟ᱾ ᱯᱚᱱᱚᱛ ᱥᱚᱨᱠᱟᱨ ᱫᱚ ᱟᱛᱳ ᱮᱞᱮᱠᱷᱟ ᱚᱲᱟᱜ ᱨᱮ ᱟᱹᱥᱩᱞ ᱡᱤᱭᱟᱹᱞᱤ ᱠᱚᱣᱟᱜ ᱥᱟᱶᱦᱟ ᱥᱟᱶᱛᱮ ᱡᱩᱫᱟᱹ ᱡᱩᱫᱟᱹ ᱠᱟᱹᱢᱤ ᱨᱮ ᱥᱮᱞᱮᱫ ᱟᱠᱟᱱ ᱠᱟᱹᱢᱤᱭᱟᱹ ᱠᱚᱣᱟᱜ ᱵᱷᱟᱛᱟ ᱵᱟᱲᱦᱟᱣ ᱨᱮᱭᱟᱜ ᱮ ᱜᱚᱴᱟᱣ ᱟᱠᱟᱫᱟ᱾ ᱡᱤᱭᱟᱹᱞᱤ ᱫᱚᱯᱛᱚᱨ ᱠᱷᱚᱱ ᱡᱟᱹᱨᱤ ᱟᱠᱟᱱ ᱢᱤᱫᱴᱮᱱ ᱵᱟᱭᱟᱱ ᱨᱮ ᱞᱟᱹᱭ ᱟᱠᱟᱱᱟ ᱡᱮ, ᱱᱚᱣᱟ ᱠᱟᱹᱢᱤ ᱥᱟᱶᱛᱮ ᱥᱮᱞᱮᱫ ᱢᱮᱱᱟᱜ ᱠᱚ ᱡᱤᱭᱟᱹᱞᱤ ᱢᱤᱛᱨᱚ ᱟᱨ ᱡᱤᱭᱟᱹᱞᱤ ᱜᱟᱛᱮ ᱠᱚᱣᱟᱜ ᱪᱟᱸᱫᱚᱠᱤᱭᱟᱹ ᱵᱷᱟᱛᱟ 5000 ᱠᱷᱚᱱ ᱵᱟᱲᱦᱟᱣ ᱠᱟᱛᱮ 5500 ᱴᱟᱠᱟ ᱵᱟᱲᱦᱟᱣᱟ ᱢᱮᱱᱛᱮ ᱞᱟᱹᱭ ᱟᱠᱟᱱᱟ᱾ ISL football ᱠᱷᱮᱞ ᱨᱮ ᱡᱩᱵᱟ ᱵᱷᱟᱨᱚᱛᱤ ᱠᱷᱮᱞᱚᱸᱰ ᱰᱟᱹᱦᱤ ᱨᱮ ᱛᱮᱦᱮᱧ ᱤᱥᱴ ᱵᱮᱝᱜᱚᱞ ᱫᱚ ᱵᱮᱝᱜᱟᱞᱩᱨᱩ FC ᱥᱟᱶ ᱮ ᱜᱟᱛᱮᱜᱼᱟ᱾ ᱠᱷᱮᱞ ᱫᱚ ᱛᱮᱦᱮᱧ 7 ᱵᱟᱡᱮ ᱮᱦᱚᱵᱚᱜᱼᱟ᱾ ᱤᱥᱴ ᱵᱮᱝᱜᱚᱞ ᱫᱚ 22 ᱢᱮᱪ ᱨᱮ 27 ᱯᱚᱭᱮᱱᱴ ᱧᱟᱢ ᱠᱟᱛᱮ ᱯᱚᱭᱮᱱᱴ ᱛᱟᱹᱞᱠᱷᱟᱹ ᱨᱮᱭᱟᱜ ᱤᱨᱟᱹᱞ ᱴᱷᱟᱹᱭ ᱨᱮ ᱢᱮᱱᱟᱭᱟ᱾ ᱯᱩᱱᱟᱜ ᱴᱷᱟᱹᱭ ᱨᱮ ᱦᱮᱱᱟᱭᱟ ᱵᱮᱝᱜᱟᱞᱩᱨᱩ, 22 ᱢᱮᱪ ᱜᱟᱛᱮ ᱠᱟᱛᱮ 37 ᱯᱚᱭᱮᱱᱴ ᱮ ᱧᱟᱢ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱨᱤᱱᱤᱡ ᱯᱮᱲᱟ ᱦᱤᱸᱥ ᱨᱮ ᱱᱤᱛᱚᱜ ᱟᱸᱡᱚᱢ ᱛᱟᱵᱚᱱ ᱯᱮ ᱢᱳᱣᱥᱩᱢᱤ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱛᱮᱦᱮᱧ ᱫᱚᱞᱮ ᱱᱮᱣᱛᱟ ᱟᱠᱟᱫᱮᱭᱟ ᱢᱟᱱᱚᱛᱤᱭᱟᱹ ᱢᱳᱣᱥᱩᱢᱤ ᱥᱚᱨᱮᱱ᱾ ᱢᱳᱣᱥᱩᱢᱤ ᱥᱚᱨᱮᱱ ᱫᱚ ᱧᱩᱛᱩᱢᱟᱱ ᱚᱱᱚᱞᱤᱭᱟᱹ ᱠᱚᱣᱟᱜ ᱚᱱᱚᱬᱦᱮ ᱠᱚᱭ ᱚᱬᱦᱮᱭᱟᱭ᱾ ᱱᱚᱣᱟ ᱞᱮᱠᱟ ᱛᱮᱜᱮ ᱛᱮᱦᱮᱧ ᱫᱚ ᱢᱳᱣᱥᱩᱢᱤ ᱥᱚᱨᱮᱱ ᱱᱮᱣᱛᱟ ᱦᱩᱭ ᱟᱠᱟᱱᱟ᱾ ᱟᱡᱟᱜ ᱢᱚᱪᱟ ᱛᱮᱜᱮ ᱟᱡᱟᱜ ᱩᱯᱨᱩᱢ ᱵᱚᱱ ᱟᱸᱡᱚᱢᱟ᱾ ᱢᱟ ᱮᱱᱠᱷᱟᱱ ᱥᱟᱱᱛᱟᱲᱤ ᱟᱠᱷᱲᱟ ᱨᱮ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ᱾ ᱤᱧ ᱫᱚ ᱢᱳᱣᱥᱩᱢᱤ ᱥᱚᱨᱮᱱ ᱠᱟᱹᱱᱟᱹᱧ᱾ ᱤᱧ ᱫᱚ ᱛᱟᱦᱮᱱᱟᱹᱧ ᱛᱟᱨᱚᱠᱮᱥᱥᱚᱨ ᱨᱮ, ᱟᱨ ᱟᱹᱛᱩ ᱧᱩᱛᱩᱢ ᱫᱚ ᱦᱩᱭᱩᱜ ᱠᱟᱱᱟ ᱡᱳᱨᱟ ᱯᱟᱛᱟ, ᱯᱚᱥᱪᱤᱢ ᱢᱮᱫᱽᱱᱤᱯᱩᱨ᱾ ᱢᱟᱱᱚᱛᱤᱭᱟᱹ ᱢᱳᱣᱥᱩᱢᱤ ᱥᱚᱨᱮᱱ, ᱱᱤᱭᱟᱹ ᱜᱷᱟᱹᱲᱤᱡ ᱫᱚ ᱪᱮᱫ ᱠᱚᱢ ᱪᱤᱠᱟᱹᱭᱮᱫᱟ? ᱟᱫᱚ ᱤᱧ ᱫᱚ ᱢᱤᱫᱴᱟᱝ ᱥᱠᱩᱞ ᱨᱤᱧ ᱢᱟᱪᱮᱛᱟᱹᱱᱤ ᱠᱟᱹᱱᱟᱹᱧ᱾ ᱥᱠᱩᱞ ᱠᱷᱚᱱᱟᱜ ᱦᱮᱡ ᱠᱟᱛᱮ ᱚᱱᱚᱬᱦᱮ ᱠᱚᱧ ᱚᱬᱦᱮᱭᱟ, ᱠᱤᱱᱛᱩ ᱥᱮᱨᱮᱧ ᱠᱚᱦᱚᱧ ᱟᱸᱡᱚᱢ ᱜᱮᱭᱟ᱾ ᱟᱨ ᱚᱱᱚᱬᱦᱮ ᱚᱬᱦᱮ ᱠᱟᱛᱮ ᱢᱟᱱᱮ ᱪᱮᱥᱴᱟᱭᱟᱹᱧ ᱡᱟᱛᱮ ᱵᱷᱟᱜᱮ ᱴᱷᱤᱠᱤᱧ ᱞᱟᱹᱭ ᱫᱟᱲᱮᱭᱟᱜᱼᱟ, ᱚᱱᱟ ᱠᱚᱜᱮᱧ ᱠᱚᱨᱟᱣ ᱤᱫᱤᱭᱮᱫᱟ᱾ ᱟᱨ ᱟᱹᱭᱩᱵ ᱥᱮᱫ ᱫᱚ ᱠᱚᱠᱷᱚᱱᱚ ᱠᱚᱠᱷᱚᱱᱚᱧ ᱚᱱᱚᱬᱦᱮ ᱠᱚᱧ ᱚᱞᱟ᱾ ᱱᱤᱭᱟᱹ ᱠᱚᱜᱮ ᱟᱫᱚ ᱠᱟᱹᱢᱤ ᱛᱤᱧ᱾ ᱟᱪᱪᱷᱟ, ᱟᱹᱰᱤ ᱱᱟᱯᱟᱭ᱾ ᱥᱟᱶᱦᱮᱫ ᱨᱮᱱᱟᱜ ᱚᱠᱟ ᱯᱟᱦᱴᱟ ᱟᱢ ᱟᱹᱰᱤ ᱡᱟᱹᱥᱛᱤᱢ ᱠᱩᱥᱤᱭᱟᱜᱼᱟ? ᱥᱟᱶᱦᱮᱫ ᱨᱮᱭᱟᱜ ᱚᱱᱚᱬᱦᱮ ᱠᱚᱜᱮ ᱵᱮᱥᱤᱧ ᱠᱩᱥᱤᱭᱟᱜᱼᱟ᱾ ᱦᱚᱸᱜᱼᱚᱭ ᱡᱮ ᱟᱢᱮᱢ ᱞᱟᱹᱭ ᱠᱮᱫ ᱛᱟᱢᱟ ᱚᱱᱚᱬᱦᱮᱢ ᱚᱞᱟ, ᱚᱠᱟ ᱠᱚᱨᱮ ᱟᱢᱟᱜ ᱚᱞ ᱠᱚ ᱥᱚᱫᱚᱨ ᱟᱠᱟᱱᱟ, ᱪᱷᱟᱯᱟ ᱟᱠᱟᱱᱟ, ᱠᱟᱹᱴᱤᱡ ᱞᱟᱹᱭ ᱟᱞᱮ ᱢᱮ᱾ ᱦᱮᱸ, ᱚᱞ ᱫᱚ ᱪᱷᱟᱯᱟ ᱥᱚᱫᱚᱨ ᱟᱠᱟᱱᱟ ᱨᱩᱥᱤᱠᱟ ᱢᱟᱱᱰᱣᱟ ᱠᱷᱚᱱᱟᱜ ᱡᱟᱦᱟᱸ ᱵᱟᱨᱥᱤᱠ ᱯᱚᱛᱨᱤᱠᱟ ᱩᱰᱩᱝᱚᱜᱼᱟ, ᱨᱩᱥᱤᱠᱟ ᱟᱲᱟᱝ, ᱚᱱᱟ ᱨᱮᱦᱚᱸ ᱪᱷᱟᱯᱟ ᱥᱚᱫᱚᱨ ᱟᱠᱟᱱᱟ᱾ ᱟᱨ ᱤᱧᱟᱹᱜ ᱜᱮ ᱢᱤᱫᱴᱟᱝ ᱯᱟᱛᱷᱟᱢ ᱛᱤᱨᱞᱟᱹ ᱟᱲᱟᱝ, ᱚᱱᱟᱴᱟᱜ ᱨᱮᱦᱚᱸ ᱤᱧᱟᱹᱜ ᱪᱷᱟᱯᱟ ᱥᱚᱫᱚᱨ ᱟᱠᱟᱱᱟ᱾ ᱟᱨ ᱵᱟᱝᱞᱟ ᱯᱚᱛᱨᱤᱠᱟ ᱠᱚᱨᱮ ᱦᱚᱸ ᱤᱧᱟᱹᱜ ᱫᱚ ᱜᱚᱞᱯᱚ ᱥᱮ ᱚᱱᱚᱬᱦᱮ, ᱚᱱᱟ ᱠᱚᱦᱚᱸ ᱪᱷᱟᱯᱟ ᱥᱚᱫᱚᱨ ᱟᱠᱟᱱᱟ᱾ ᱪᱮᱫ ᱞᱮᱠᱟᱢ ᱧᱮᱞ ᱮᱫᱟ ᱛᱤᱨᱞᱟᱹ ᱠᱚ ᱥᱟᱶᱦᱮᱫ ᱪᱟᱨᱪᱟ ᱨᱮ ᱪᱮᱫ ᱞᱮᱠᱟ ᱠᱚ ᱥᱮᱴᱮᱨᱚᱜ ᱠᱟᱱᱟ? ᱟᱥᱚᱞᱮ ᱛᱤᱨᱞᱟᱹ ᱠᱚ ᱥᱚᱝᱥᱟᱨ ᱨᱮ ᱛᱚ ᱵᱮᱥᱤ ᱚᱠᱛᱚ ᱠᱚ ᱮᱢᱟ, ᱚᱱᱟ ᱞᱟᱹᱜᱤᱫ ᱛᱮ ᱢᱟᱱᱮ ᱚᱞ ᱞᱟᱹᱜᱤᱫ ᱚᱠᱛᱚ ᱡᱟᱦᱟᱸ, ᱚᱱᱟ ᱠᱤᱱᱛᱩ ᱡᱷᱚᱛᱚ ᱦᱚᱲ ᱫᱚ ᱵᱟᱠᱚ ᱮᱢ ᱫᱟᱲᱮᱭᱟᱜᱼᱟ᱾ ᱢᱟᱱᱮ ᱟᱢ ᱫᱚ ᱦᱚᱭᱛᱚ ᱥᱮᱨᱮᱧᱮᱢ ᱥᱮᱨᱮᱧ ᱠᱮᱫᱟ, ᱚᱱᱚᱬᱦᱮᱢ ᱚᱬᱦᱮ ᱠᱮᱫᱟ, ᱢᱮᱱᱠᱷᱟᱱ ᱚᱞ ᱞᱟᱹᱜᱤᱫ ᱠᱤᱱᱛᱩ ᱟᱢᱟᱜ ᱢᱤᱫᱴᱟᱝ ᱟᱞᱟᱫᱟ ᱜᱮ ᱚᱠᱛᱚ ᱩᱰᱩᱝ ᱦᱩᱭᱩᱜ ᱛᱟᱢᱟ᱾ ᱵᱟᱝᱠᱷᱟᱱ ᱫᱚ ᱟᱢᱟᱜ ᱢᱚᱱᱮ ᱵᱷᱤᱛᱤᱨ ᱨᱮ ᱠᱤᱪᱷᱩ ᱠᱤᱪᱷᱩ ᱠᱟᱛᱷᱟ ᱢᱮᱱᱟᱜᱼᱟ, ᱥᱚᱵ ᱥᱚᱢᱚᱭ ᱜᱮ ᱚᱱᱟᱴᱟᱜ ᱫᱚ ᱩᱭᱦᱟᱹᱨ ᱦᱩᱭᱩᱜ ᱛᱟᱢᱟ᱾ ᱵᱟᱝᱠᱷᱟᱱ ᱠᱤᱱᱛᱩ ᱮᱢᱱᱤ ᱮᱢᱱᱤ ᱫᱚ ᱚᱞ ᱫᱚ ᱵᱟᱝ ᱦᱤᱡᱩᱜᱼᱟ᱾ ᱚᱞ ᱦᱮᱡ ᱞᱟᱹᱜᱤᱫ ᱠᱤᱱᱛᱩ ᱵᱟᱨ ᱵᱟᱨ ᱦᱚᱭᱛᱚ ᱚᱱᱟᱴᱟᱜ ᱢᱚᱱᱮᱨᱮ ᱜᱩᱨᱞᱟᱹᱣ ᱦᱩᱭᱩᱜ ᱛᱟᱢᱟ ᱡᱮ ᱤᱧᱤᱧ ᱚᱞᱟ, ᱱᱤᱭᱟᱹ ᱚᱠᱛᱚ ᱨᱤᱧ ᱚᱞᱟ᱾ ᱚᱞ ᱠᱤᱱᱛᱩ ᱥᱚᱸᱜᱮ ᱥᱚᱸᱜᱮ ᱫᱚ ᱵᱟᱝ ᱦᱤᱡᱩᱜᱼᱟ᱾ ᱟᱨ ᱡᱩᱫᱤ ᱚᱞ ᱤᱧ ᱚᱱᱠᱟ ᱟᱨᱠᱤ ᱡᱚᱠᱷᱚᱱᱤᱧ ᱚᱞᱟ, ᱚᱱᱚᱬᱦᱮ ᱢᱤᱫᱴᱟᱝ ᱤᱧ ᱛᱮᱭᱟᱨ ᱠᱮᱫᱟ, ᱵᱮᱱᱟᱣ ᱠᱤᱫᱟᱹᱧ, ᱚᱱᱟᱴᱟᱜ ᱨᱟᱹᱥᱠᱟᱹ ᱫᱚ ᱡᱟᱹᱱᱤᱡ ᱠᱷᱟᱱ ᱚᱱᱟ ᱪᱟᱸᱫᱚ ᱵᱚᱸᱜᱟ ᱮᱢ ᱞᱮᱠᱟᱱ ᱢᱤᱫᱴᱟᱝ ᱨᱟᱹᱥᱠᱟᱹ ᱠᱟᱱᱟ ᱡᱮ ᱤᱧᱤᱧ ᱚᱞ ᱫᱟᱲᱮ ᱠᱟᱣᱫᱟ᱾ ᱱᱟᱯᱟᱭ ᱦᱚᱧ ᱚᱞ ᱠᱮᱫᱟ ᱥᱮ ᱪᱮᱫ ᱞᱮᱠᱟ ᱦᱩᱭ ᱠᱟᱱᱟ, ᱚᱱᱟᱴᱟᱜ ᱫᱚ ᱢᱟᱨᱟᱝ ᱠᱟᱛᱷᱟ ᱫᱚ ᱵᱟᱝ ᱠᱟᱱᱟ, ᱢᱮᱱᱠᱷᱟᱱ ᱤᱧ ᱡᱮᱧ ᱚᱞ ᱠᱮᱫᱟ, ᱚᱱᱟᱴᱟᱜ ᱜᱮ ᱟᱹᱰᱤ ᱢᱟᱨᱟᱝ ᱠᱟᱛᱷᱟ, ᱟᱹᱰᱤ ᱨᱟᱹᱥᱠᱟᱹ ᱟᱹᱭᱠᱟᱹᱣᱟᱜᱼᱟ᱾ ᱟᱪᱪᱷᱟ, ᱟᱹᱰᱤ ᱱᱟᱯᱟᱭ ᱠᱟᱛᱷᱟᱢ ᱨᱚᱲ ᱠᱮᱫ ᱛᱟᱵᱚᱱᱟ᱾ ᱟᱢᱟᱜ ᱯᱳᱭᱞᱳ ᱚᱱᱚᱬᱦᱮ ᱡᱚᱠᱷᱚᱱᱮᱢ ᱚᱞ ᱠᱮᱜᱼᱟ, ᱱᱚᱣᱟᱴᱟᱜ ᱚᱱᱚᱬᱦᱮ ᱟᱢᱮᱢ ᱞᱟᱹᱭ ᱫᱟᱲᱮᱭᱟᱜᱼᱟ ᱠᱤ? ᱱᱤᱛᱚᱜ ᱫᱚ ᱚᱱᱟᱴᱟᱜ ᱫᱚ ᱥᱟᱯᱲᱟᱣ ᱠᱟᱛᱮ ᱵᱟᱹᱧ ᱦᱮᱡ ᱟᱠᱟᱱᱟ᱾ ᱟᱪᱪᱷᱟ, ᱟᱢ ᱡᱟᱦᱟᱸ ᱚᱱᱚᱬᱦᱮᱢ ᱥᱟᱯᱲᱟᱣ ᱠᱟᱛᱮᱢ ᱦᱮᱡ ᱟᱠᱟᱱᱟ, ᱢᱟ ᱢᱤᱫᱴᱟᱝ ᱚᱱᱚᱬᱦᱮ ᱢᱟ ᱞᱟᱹᱭ ᱟᱞᱮ ᱢᱮ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱢᱮᱡᱤᱥᱤᱭᱟᱱ᱾ ᱚᱞ ᱟᱠᱟᱫᱟᱭ ᱢᱟᱨᱥᱟᱞ ᱦᱮᱢᱵᱽᱨᱚᱢ᱾ ᱦᱩᱥ ᱢᱟᱱᱛᱟᱨ᱾ ᱵᱟᱪᱪᱟ ᱞᱳᱜ, ᱛᱟᱞᱤᱭᱟ ᱵᱟᱡᱟᱣ᱾ ᱢᱮᱡᱤᱥᱤᱭᱟᱱ ᱩᱫᱩᱜ ᱮᱫᱟᱭ ᱢᱮᱡᱤᱠ᱾ ᱢᱤᱫ ᱛᱤᱨᱮ ᱛᱟᱭ ᱡᱟᱫᱩ ᱠᱟᱴᱷᱤ, ᱟᱨ ᱛᱤᱨᱮ ᱟᱨᱥᱤ᱾ ᱡᱟᱫᱩ ᱠᱟᱴᱷᱤ ᱡᱚᱯᱚᱴᱮᱫ ᱛᱮ ᱟᱨᱥᱤ ᱨᱮ ᱧᱮᱞ ᱮᱱᱟ 1855 ᱥᱟᱞ᱾ বাবু লোক, আমার ই ম্যাজিকের নাম আছে আরসি ম্যাজিক। হুস মান্তার। দেখো, দেখো বাবু লোক, আরসি কা খেল দেখো। ᱟᱨᱥᱤ ᱨᱮ ᱧᱮᱞ ᱮᱱᱟ ᱥᱟᱨᱡᱚᱢ ᱜᱤᱨᱟᱹ᱾ ᱦᱩᱞ, ᱥᱟᱱᱛᱟᱲ ᱦᱩᱞ, ᱦᱩᱞ ᱨᱮ ᱥᱮᱸᱜᱮᱞ ᱫᱟᱹᱣ ᱫᱟᱹᱣ, ᱥᱮᱸᱜᱮᱞ ᱵᱮᱲᱦᱟᱭ ᱠᱟᱛᱮ ᱛᱤᱨᱮ ᱥᱟᱯᱟᱵ ᱛᱤ, ᱨᱟᱹᱥᱠᱟᱹ, ᱡᱩᱢᱤᱫ ᱫᱟᱲᱮ, ᱫᱩᱞᱟᱹᱲ, ᱥᱟᱱᱛᱟᱲ ᱦᱩᱞ ᱨᱮ᱾ ᱛᱟᱨᱠᱚᱜ ᱠᱟᱱ ᱥᱞᱳᱜᱟᱱ, ᱯᱷᱩᱨᱜᱟᱹᱞ ᱟᱲᱟᱝ᱾ ᱢᱤᱫ ᱪᱩᱯᱩᱫ ᱫᱟᱠᱟ, ᱛᱟᱦᱮᱱ ᱴᱷᱟᱶ ᱨᱮᱱᱟᱜ ᱦᱚᱠ᱾ ᱦᱩᱥ ᱢᱟᱱᱛᱟᱨ᱾ দেখো, দেখো বাবু লোক, ᱥᱟᱱᱛᱟᱲ কেমন ᱡᱩᱢᱤᱫ ᱠᱟᱛᱮ ᱞᱟᱹᱲᱦᱟᱹᱭ করছে। সাবাস, সাবাস ᱡᱩᱢᱤᱫ ᱫᱟᱲᱮ᱾ বাচ্চা লোক, তালিয়া বাজাও। ᱦᱩᱥ ᱢᱟᱱᱛᱟᱨ᱾ ᱢᱮᱡᱤᱥᱤᱭᱟᱱ ᱩᱫᱩᱜ ᱮᱫᱟᱭ ᱢᱮᱡᱤᱠ᱾ ᱢᱤᱫ ᱛᱤᱨᱮ ᱛᱟᱭ ᱡᱟᱫᱩ ᱠᱟᱹᱴᱷᱤ, ᱟᱨ ᱛᱤᱨᱮ ᱟᱨᱥᱤ᱾ ᱡᱟᱫᱩ ᱠᱟᱹᱴᱷᱤ ᱡᱚᱯᱚᱴᱮᱫ ᱛᱮ ᱟᱨᱥᱤ ᱨᱮ ᱧᱮᱞ ᱮᱱᱟ ᱱᱟᱦᱟᱜ ᱚᱠᱛᱚ᱾ बाबू लोग, आरसी मैजिक का दूसरा खेल देखो। ᱦᱩᱥ ᱢᱟᱱᱛᱟᱨ᱾ देखो, देखो बाबू लोग, आरसी का खेल देखो। ᱟᱨᱥᱤ ᱨᱮ ᱧᱮᱞ ᱮᱱᱟ ᱯᱷᱮᱥᱴᱩᱱ, ᱨᱟᱡᱽᱱᱤᱛᱤ, ᱞᱟᱹᱲᱦᱟᱹᱭ, ᱥᱟᱱᱛᱟᱲᱟᱜ ᱞᱟᱹᱲᱦᱟᱹᱭ, ᱥᱟᱱᱛᱟᱲᱟᱜ ᱛᱤᱨᱮ ᱟᱜᱼᱥᱟᱨ, ᱥᱟᱨ ᱠᱚ ᱴᱮᱨᱟᱝ ᱮᱫᱟ ᱟᱯᱲᱮ ᱵᱟᱠᱷᱳᱞ ᱨᱮ, ᱵᱟᱠᱷᱳᱞ ᱠᱷᱚᱱᱮ ᱞᱤᱸᱜᱤᱜ ᱠᱟᱱ ᱵᱚᱭᱦᱟ ᱢᱟᱭᱟᱢ᱾ ᱥᱟᱱᱛᱟᱲᱟᱜ ᱛᱤᱨᱮ ᱥᱟᱰᱮ ᱠᱟᱱ ᱵᱟᱱᱫᱩᱠ, ᱫᱩᱢ, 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 ᱫᱷᱟᱥᱠᱟᱜ ᱠᱟᱱ ᱥᱟᱱᱛᱟᱲᱟᱜ ᱡᱩᱢᱤᱫ ᱫᱟᱲᱮ, ᱪᱷᱤᱢ ᱪᱷᱟᱹᱛᱩᱨ ᱫᱩᱞᱟᱹᱲ, ᱵᱚᱭᱦᱟ ᱫᱩᱞᱟᱹᱲ᱾ ᱠᱷᱟᱜ ᱠᱷᱟᱜ ᱞᱟᱸᱫᱟᱭᱮᱫᱟᱭ ᱱᱟᱦᱟᱜ ᱨᱟᱡᱽᱱᱤᱛᱤ᱾ ᱦᱩᱥ ᱢᱟᱱᱛᱟᱨ᱾ দেখো, দেখো বাবু লোক, ᱥᱟᱱᱛᱟᱲ কেমন রেজ করছে ᱥᱟᱱᱛᱟᱲকে, ᱥᱟᱱᱛᱟᱲ কেমন ᱜᱚᱡ করছে ᱥᱟᱱᱛᱟᱲকে᱾ ᱵᱚᱭᱦᱟ ᱫᱩᱞᱟᱹᱲ, ᱵᱚᱭᱦᱟ ᱢᱟᱭᱟᱢ ᱥᱟᱹᱜᱟᱹᱭ᱾ ᱪᱟᱞᱚᱠ, ᱛᱟᱞᱤᱭᱟ ᱵᱟᱡᱟᱣ᱾ ᱱᱟᱯᱟᱭ ᱢᱤᱫᱴᱟᱝ ᱚᱱᱚᱬᱦᱮ ᱚᱬᱦᱮ ᱠᱟᱛᱮ ᱟᱸᱡᱚᱢᱟᱫ ᱞᱮᱭᱟᱢ᱾ ᱛᱚ, ᱦᱚᱸᱜᱼᱚᱭ ᱡᱮ ᱚᱱᱚᱬᱦᱮ ᱚᱬᱦᱮ ᱨᱮᱭᱟᱜ ᱢᱤᱫᱴᱟᱝ ᱥᱴᱟᱭᱤᱞ ᱢᱮᱱᱟᱜᱼᱟ, ᱨᱟᱸᱫᱟ ᱢᱮᱱᱟᱜᱼᱟ, ᱚᱱᱟ ᱪᱮᱫ ᱞᱮᱠᱟ ᱵᱷᱟᱵᱛᱮ ᱯᱷᱚᱞᱳ ᱠᱟᱛᱮ ᱚᱬᱦᱮᱭᱟᱵᱚᱱ, ᱱᱚᱣᱟ ᱵᱟᱵᱚᱛ ᱛᱮ ᱟᱢ ᱴᱷᱮᱱ ᱠᱷᱚᱱ ᱠᱤᱪᱷᱩ ᱠᱟᱛᱷᱟ ᱵᱟᱰᱟᱭ ᱥᱟᱱᱟᱧ ᱠᱟᱱᱟ, ᱢᱟ ᱠᱟᱹᱴᱤᱡ ᱞᱟᱹᱭ ᱟᱞᱮ ᱢᱮ᱾ ᱟᱥᱚᱞᱮ ᱚᱱᱚᱬᱦᱮ ᱠᱚᱫᱚ ᱞᱟᱦᱟᱛᱮ ᱤᱧ ᱫᱚᱧ ᱯᱟᱲᱦᱟᱣᱟᱹᱧ᱾ ᱯᱟᱲᱦᱟᱣ ᱠᱟᱛᱮ ᱚᱱᱟ ᱚᱱᱚᱬᱦᱮ ᱨᱮᱭᱟᱜ ᱡᱟᱦᱟᱸ ᱢᱩᱞ ᱵᱷᱟᱵᱽ ᱢᱮᱱᱟᱜᱼᱟ, ᱚᱱᱟ ᱠᱚ ᱡᱤᱣᱤ ᱵᱷᱤᱛᱤᱨ ᱨᱮ ᱵᱩᱡᱷᱟᱹᱣᱟᱹᱧ ᱡᱮ ᱪᱮᱫ ᱮ ᱞᱟᱹᱭ ᱦᱚᱪᱚᱭᱮᱫᱟᱭ ᱩᱱᱤ ᱚᱱᱚᱬᱦᱤᱭᱟᱹ ᱡᱟᱦᱟᱸᱭ ᱚᱞ ᱟᱠᱟᱫᱟᱭ᱾ ᱡᱮᱠᱳᱱᱳ ᱚᱱᱚᱬᱦᱮ ᱨᱮᱭᱟᱜ ᱚᱱᱟᱴᱟᱜ ᱜᱮ ᱞᱟᱦᱟ ᱠᱟᱹᱢᱤ ᱛᱤᱧ, ᱚᱱᱚᱬᱦᱮ ᱞᱟᱦᱟᱛᱤᱧ ᱯᱟᱲᱦᱟᱣᱟ, ᱯᱟᱲᱦᱟᱣ ᱠᱟᱛᱮ ᱡᱟᱦᱟᱸ ᱢᱩᱞ ᱵᱷᱟᱵᱽ ᱚᱱᱟᱴᱟᱜ ᱤᱧ ᱵᱩᱡᱷᱟᱹᱣᱟ, ᱵᱩᱡᱷᱟᱹᱣ ᱯᱚᱨᱮ ᱡᱮᱱᱚ ᱡᱤᱣᱤ ᱠᱷᱚᱱᱟᱜ ᱚᱱᱟᱴᱟᱜ ᱚᱱᱚᱬᱦᱤᱭᱟᱜ ᱠᱟᱛᱷᱟ ᱜᱮ ᱡᱟᱛᱮᱧ ᱞᱟᱹᱭ ᱫᱟᱲᱮᱭᱟᱜᱼᱟ, ᱚᱱᱟ ᱞᱟᱹᱜᱤᱫ ᱠᱤᱱᱛᱩ ᱤᱧ ᱟᱨᱦᱚᱸ ᱢᱮᱰᱤᱴᱮᱥᱚᱱ ᱟᱹᱧ᱾ ᱢᱮᱰᱤᱴᱮᱥᱚᱱ ᱠᱟᱛᱮ ᱡᱟᱦᱟᱸ ᱦᱩᱭᱩᱜᱼᱟ, ᱚᱱᱟ ᱵᱷᱤᱛᱤᱨ ᱨᱮ ᱡᱟᱛᱮ ᱤᱧᱟᱹᱜ ᱛᱟᱨᱠᱚᱜᱼᱟ ᱞᱟᱦᱟᱛᱮ, ᱛᱟᱨᱯᱚᱨᱮ ᱚᱱᱟ ᱥᱟᱱᱟᱢ ᱦᱚᱲ ᱥᱟᱢᱟᱝ ᱨᱮᱧ ᱞᱟᱹᱭ ᱞᱮᱠᱷᱟᱱ ᱡᱟᱛᱮ ᱟᱠᱚᱣᱟᱜ ᱡᱤᱣᱤ ᱨᱮᱦᱚᱸ ᱛᱟᱨᱠᱚᱜᱼᱟ, ᱚᱱᱠᱟ ᱞᱮᱠᱟᱱ ᱞᱟᱹᱭ ᱨᱮᱱᱟᱜ ᱤᱧ ᱪᱮᱥᱴᱟ ᱤᱫᱤᱭᱟ᱾ ᱟᱨ ᱦᱚᱭᱛᱳ ᱥᱩᱫᱷᱩ ᱢᱟᱛᱨᱚ ᱯᱟᱲᱦᱟᱣ ᱞᱮᱠᱷᱟᱱ ᱜᱮᱛᱚ ᱵᱟᱝ ᱦᱩᱭᱩᱜᱼᱟ᱾ ᱚᱱᱚᱬᱦᱮ ᱡᱟᱦᱟᱸᱭ ᱠᱚ ᱚᱬᱦᱮᱭᱟ, ᱩᱱᱠᱩᱣᱟᱜ ᱡᱟᱦᱟᱸ ᱨᱟᱦᱟ, ᱚᱱᱟ ᱨᱟᱦᱟ ᱦᱚᱸ ᱠᱤᱱᱛᱩ ᱛᱮᱭᱟᱨ ᱞᱟᱹᱠᱛᱤᱜ ᱠᱟᱱᱟ᱾ ᱤᱧ ᱫᱚ ᱥᱮᱛᱟᱜ ᱵᱮᱲᱟ ᱵᱮᱨᱮᱫ ᱠᱟᱛᱮ ᱦᱟᱢᱤᱝ ᱡᱟᱦᱟᱸ ᱠᱚ ᱞᱟᱹᱭᱟ, ᱦᱩᱢ, ᱳᱢ, ᱥᱟ, ᱱᱚᱜᱼᱚᱭ ᱨᱟᱦᱟ ᱵᱮᱱᱟᱣ ᱨᱮᱭᱟᱜ ᱦᱚᱸ ᱡᱟᱦᱟᱸ ᱠᱟᱹᱢᱤ, ᱛᱟᱨᱯᱚᱨᱮ ᱥᱟᱨᱮᱜᱟᱢᱟ ᱯᱟᱫᱷᱟᱱᱤᱥᱟ, ᱚᱱᱟ ᱠᱚ ᱠᱤᱱᱛᱩ ᱫᱤᱱ ᱜᱤᱧ ᱠᱩᱨᱩᱢᱩᱴᱩᱭᱟ, ᱫᱤᱱ ᱜᱤᱧ ᱪᱮᱥᱴᱟᱭᱟ, ᱡᱟᱛᱮ ᱚᱱᱚᱬᱦᱮ ᱛᱚ ᱥᱩᱫᱷᱩ ᱚᱬᱦᱮ ᱞᱮᱠᱟᱱ ᱵᱟᱝ ᱦᱩᱭᱩᱜᱼᱟ, ᱨᱟᱦᱟ ᱦᱚᱸ ᱛᱮᱭᱟᱨ ᱞᱟᱹᱜᱤᱫ ᱞᱟᱹᱠᱛᱤᱜ ᱠᱟᱱ ᱜᱮᱭᱟ᱾ ᱮᱠᱫᱚᱢ ᱴᱷᱤᱠ ᱠᱟᱛᱷᱟ᱾ ᱟᱵᱚᱨᱮᱱ ᱧᱩᱛᱩᱢᱟᱱ ᱚᱱᱚᱞᱤᱭᱟᱹ ᱠᱚ, ᱚᱱᱚᱬᱦᱮ ᱡᱟᱦᱟᱸᱭ ᱠᱚᱠᱚ ᱚᱞ ᱟᱠᱟᱫᱟ, ᱩᱱᱠᱩᱣᱟᱜ ᱚᱱᱚᱬᱦᱮ ᱡᱚᱠᱷᱚᱱ ᱟᱵᱚ ᱦᱚᱲ ᱠᱚ ᱥᱟᱢᱟᱝ ᱨᱮᱵᱚᱱ ᱥᱚᱫᱚᱨ ᱮᱫᱟ, ᱩᱱ ᱚᱠᱛᱚ ᱩᱱᱠᱩᱣᱟᱜ ᱚᱱᱚᱬᱦᱮ ᱡᱮ ᱟᱨᱦᱚᱸ ᱟᱸᱡᱚᱢᱤᱭᱟᱹ ᱠᱚᱴᱷᱮᱱ ᱱᱟᱯᱟᱭ ᱴᱷᱤᱠ ᱟᱴᱠᱟᱨᱚᱜ ᱢᱟ, ᱱᱚᱣᱟ ᱠᱷᱟᱹᱛᱤᱨ ᱛᱮᱦᱚᱸ ᱟᱵᱚ ᱪᱚᱨᱪᱟ ᱫᱚ ᱞᱟᱹᱠᱛᱤ ᱠᱟᱱ ᱛᱟᱵᱚᱱᱟ, ᱥᱮ? ᱮᱠᱫᱚᱢ᱾ ᱟᱪᱪᱷᱟ, ᱢᱟ ᱠᱟᱹᱴᱤᱡ ᱞᱟᱹᱭ ᱟᱞᱮ ᱢᱮ, ᱚᱠᱚᱭ ᱠᱚᱣᱟᱜ ᱚᱱᱚᱬᱦᱮ ᱠᱚ ᱟᱢ ᱠᱩᱥᱤᱭᱟᱜᱼᱟᱢ? ᱚᱠᱚᱭ ᱠᱚ ᱮᱢ ᱯᱟᱲᱦᱟᱣ ᱟᱠᱟᱫᱟ? ᱢᱟᱱᱚᱛᱟᱱ ᱢᱟᱨᱥᱟᱞ ᱦᱮᱢᱵᱨᱚᱢᱟᱜ ᱚᱱᱚᱬᱦᱮ, ᱢᱟᱱᱚᱛᱟᱱ ᱵᱟᱫᱚᱞ ᱦᱮᱢᱵᱨᱚᱢ, ᱢᱟᱱᱚᱛᱟᱱ ᱚᱱᱚᱞ ᱦᱮᱢᱵᱨᱚᱢ, ᱩᱱᱠᱩᱣᱟᱜ ᱚᱱᱚᱬᱦᱮ ᱫᱚᱢᱮᱧ ᱠᱩᱥᱤᱭᱟᱜᱼᱟ᱾ ᱛᱟᱨᱯᱚᱨᱮ ᱟᱨᱦᱚᱸ ᱢᱟᱱᱚᱛᱟᱱ ᱥᱟᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱡᱚᱛᱚᱣᱟᱜ ᱠᱚᱜᱮᱧ ᱠᱩᱥᱤᱭᱟᱜ ᱜᱮᱭᱟ᱾ ᱱᱤᱭᱟᱹ ᱚᱠᱛᱚ ᱨᱮ ᱛᱤᱨᱞᱟᱹ ᱠᱚ ᱪᱮᱫ ᱞᱮᱠᱟᱢ ᱧᱮᱞ ᱧᱟᱢᱮᱫ ᱠᱚᱣᱟ ᱚᱱᱚᱬᱦᱮ ᱚᱞ ᱨᱮ ᱥᱮ ᱚᱬᱦᱮ ᱨᱮ? ᱟᱫᱚ ᱚᱱᱚᱬᱦᱮ ᱚᱞ ᱞᱟᱹᱜᱤᱫ ᱥᱮ ᱚᱬᱦᱮ ᱞᱟᱹᱜᱤᱫ ᱞᱟᱦᱟᱛᱮ ᱠᱩᱥᱤ ᱦᱩᱭᱩᱜ ᱛᱟᱢᱟ᱾ ᱤᱧ ᱡᱮᱢᱚᱱ ᱥᱮᱨᱮᱧᱤᱧ ᱠᱩᱥᱤᱭᱟᱜᱼᱟ, ᱚᱱᱠᱟᱜᱮ ᱚᱱᱚᱬᱦᱮ ᱠᱩᱥᱤ ᱦᱩᱭᱩᱜ ᱛᱟᱢᱟ᱾ ᱚᱱᱚᱬᱦᱮ ᱡᱩᱫᱤ ᱟᱢ ᱵᱟᱢ ᱠᱩᱥᱤᱭᱟᱜᱼᱟ, ᱛᱟᱦᱞᱮ ᱟᱢᱟᱜ ᱢᱚᱱᱮᱨᱮ ᱪᱤᱠᱟᱹᱛᱮ ᱦᱤᱡᱩᱜ ᱛᱟᱢᱟ ᱡᱮ ᱤᱧ ᱚᱱᱚᱬᱦᱮᱧ ᱞᱟᱹᱭ ᱫᱟᱲᱮᱭᱟᱜᱼᱟ ᱥᱮ ᱚᱱᱚᱬᱦᱮ ᱠᱚᱧ ᱚᱞ ᱫᱟᱲᱮᱭᱟᱜᱼᱟ? ᱦᱮᱸ, ᱚᱱᱟ ᱞᱟᱹᱜᱤᱫ ᱛᱮ ᱛᱤᱨᱞᱟᱹ ᱠᱚᱴᱷᱮᱱ ᱤᱧᱟᱹᱜ ᱟᱨᱫᱟᱥ ᱛᱟᱦᱮᱱ ᱠᱟᱱᱟ, ᱟᱯᱮ ᱡᱟᱦᱟᱸᱴᱟᱜ ᱠᱩᱥᱤ ᱯᱮ ᱢᱚᱱᱮᱭᱮᱫᱟ, ᱟᱢᱟᱜ ᱡᱤᱭᱚᱱ ᱨᱮ ᱚᱱᱟ ᱚᱠᱛᱚ ᱩᱰᱩᱝ ᱦᱩᱭᱩᱜ ᱛᱟᱢ ᱜᱮᱭᱟ᱾ ᱦᱮᱸ, ᱡᱮ ᱡᱟᱦᱟᱸᱭ ᱠᱚ ᱚᱱᱚᱬᱦᱮ ᱯᱮ ᱠᱩᱥᱤᱭᱟᱜ ᱠᱟᱱᱟ, ᱟᱢ ᱞᱟᱹᱜᱤᱫ, ᱟᱢᱟᱜ ᱠᱩᱥᱤ ᱞᱟᱹᱜᱤᱫ ᱟᱢ ᱠᱤᱱᱛᱩ ᱚᱠᱛᱚ ᱫᱚ ᱩᱰᱩᱝ ᱦᱩᱭᱩᱜ ᱛᱟᱢ ᱜᱮᱭᱟ᱾ ᱥᱚᱝᱥᱟᱨ ᱠᱟᱹᱢᱤ ᱨᱮ ᱡᱚᱯᱲᱟᱣ ᱛᱟᱦᱮᱸ ᱞᱮᱠᱷᱟᱱ ᱦᱚᱸ ᱥᱮ ᱮᱴᱟᱜ ᱡᱟᱦᱟᱸᱭ ᱡᱟᱦᱟᱱ ᱯᱨᱚᱯᱷᱮᱥᱚᱱ ᱨᱮ ᱥᱮ ᱯᱮᱥᱟ ᱨᱮ ᱢᱮᱱᱟᱜ ᱯᱮᱭᱟ, ᱠᱤᱱᱛᱩ ᱟᱢ ᱢᱤᱫᱴᱟᱝ ᱚᱠᱛᱚ ᱫᱚ ᱩᱰᱩᱝ ᱜᱮ ᱦᱩᱭᱩᱜ ᱛᱟᱢ ᱜᱮᱭᱟ᱾ ᱛᱚᱵᱮ ᱜᱮ ᱠᱤᱱᱛᱩ ᱟᱢᱟᱜ ᱠᱟᱹᱢᱤ ᱫᱚᱢ ᱞᱟᱦᱟ ᱤᱫᱤ ᱫᱟᱲᱮᱭᱟᱜᱼᱟ᱾ ᱱᱟᱯᱟᱭ ᱠᱟᱛᱷᱟᱢ ᱞᱟᱹᱭ ᱠᱮᱜᱼᱟ, ᱛᱤᱨᱞᱟᱹ ᱠᱚ ᱩᱫᱽᱜᱟᱹᱣ ᱞᱟᱹᱜᱤᱫ᱾ ᱱᱚᱰᱮ ᱟᱨ ᱢᱤᱫᱴᱟᱝ ᱚᱱᱚᱬᱦᱮ ᱟᱢ ᱴᱷᱮᱱ ᱠᱷᱚᱱ ᱟᱸᱡᱚᱢ ᱥᱟᱱᱟᱭᱮᱫ ᱞᱮᱭᱟ᱾ ᱚᱱᱚᱞᱤᱭᱟᱹ ᱵᱟᱫᱚᱞ ᱦᱮᱢᱵᱨᱚᱢᱟᱜ ᱚᱞ, ᱦᱚᱲ ᱞᱮᱠᱟᱜᱮ, ᱦᱚᱲ ᱫᱚ ᱵᱟᱝ᱾ ᱦᱚᱲ ᱫᱚ ᱩᱱᱤ ᱦᱚᱲ ᱞᱮᱠᱟᱜᱮ, ᱦᱚᱲ ᱫᱚ ᱡᱟᱹᱱᱤᱡ ᱵᱟᱝ᱾ ᱦᱚᱲ ᱠᱚ ᱢᱮᱱᱟ ᱦᱚᱲ ᱫᱚ ᱩᱱᱤ, ᱥᱟᱹᱨᱤ ᱜᱮᱜᱮᱨ ᱟᱭᱟᱝ᱾ ᱢᱮᱫ ᱥᱟᱢᱟᱝ ᱨᱮ ᱨᱩᱯ ᱫᱚ ᱚᱱᱟ, ᱨᱩᱯ ᱫᱚ ᱯᱟᱪᱮᱫ ᱵᱟᱝ᱾ ᱨᱩᱯ ᱫᱚ ᱢᱮᱱᱟᱜ ᱨᱩᱯ ᱛᱟᱞᱟᱨᱮ, ᱚᱱᱟ ᱜᱮ ᱥᱟᱹᱨᱤᱭᱟᱝ᱾ ᱵᱟᱹᱱᱩᱜ ᱦᱩᱸᱥ, ᱜᱷᱩᱥ ᱜᱷᱩᱥ ᱦᱟᱸᱰᱮ ᱱᱟᱰᱮᱭ ᱵᱷᱩᱜᱟᱹᱜ᱾ ᱵᱚᱞᱚ ᱞᱮᱱ ᱨᱮ ᱥᱩᱠ ᱚᱲᱟᱜ ᱨᱮ, ᱥᱩᱠ ᱥᱟᱹᱲᱤᱢᱮ ᱥᱩᱜᱟᱹᱜ᱾ ᱦᱳᱲᱳ ᱨᱮᱜᱮ ᱯᱮᱴᱮᱡ ᱛᱟᱦᱮᱱ, ᱪᱟᱣᱞᱮ ᱵᱟᱹᱱᱩᱜ ᱟᱱᱟ᱾ ᱢᱮᱫ ᱛᱟᱦᱮᱱ ᱛᱮ ᱢᱮᱫ ᱢᱮᱱᱟᱜᱼᱟ, ᱚᱱᱟ ᱮᱠᱟᱞ ᱫᱟᱱᱟᱝ᱾ ᱫᱩᱠ ᱧᱮᱞᱛᱮ ᱞᱟᱸᱫᱟ ᱡᱚᱝᱟ, ᱥᱩᱠ ᱨᱮ ᱟᱭᱟᱜ ᱡᱟᱞᱟ᱾ ᱮᱲᱮ ᱥᱟᱹᱨᱤ ᱜᱟᱵᱟᱲ ᱜᱩᱵᱩᱲ ᱦᱟᱛᱟᱣ ᱞᱟᱹᱜᱤᱫ ᱦᱟᱞᱟ᱾ ᱢᱮᱱᱟᱜ ᱦᱤᱸᱥᱟᱹ, ᱦᱮᱱᱟᱜ ᱨᱤᱥᱟᱹ, ᱦᱚᱲ ᱫᱚ ᱪᱩᱜᱟᱹᱞᱤᱭᱟᱹ᱾ ᱵᱟᱹᱱᱩᱜ ᱫᱟᱭᱟ, ᱵᱟᱹᱱᱩᱜ ᱢᱟᱭᱟ, ᱩᱱᱤ ᱫᱚ ᱮᱠᱟᱞ ᱜᱷᱟᱭᱟ᱾ ᱦᱚᱲ ᱠᱚ ᱢᱮᱱᱟ, ᱦᱚᱲ ᱫᱚ ᱩᱱᱤ, ᱥᱤᱵᱚᱲᱮ ᱦᱚᱲᱟᱜ ᱢᱟᱭᱟᱝ᱾ ᱦᱚᱲ ᱫᱚ ᱩᱱᱤ, ᱦᱚᱲ ᱞᱮᱠᱟᱜᱮ, ᱦᱚᱲ ᱫᱚ ᱡᱟᱹᱱᱤᱡ ᱵᱟᱝ᱾ ᱵᱮᱥ, ᱟᱪᱪᱷᱟ, ᱢᱟᱱᱚᱛᱤᱭᱟᱹ ᱢᱳᱣᱥᱩᱢᱤ ᱥᱚᱨᱮᱱ, ᱚᱱᱚᱬᱦᱮ ᱚᱞ ᱥᱮ ᱚᱱᱚᱬᱦᱮ ᱚᱬᱦᱮ ᱚᱠᱟᱴᱟᱜ ᱟᱹᱰᱤ ᱡᱟᱹᱥᱛᱤ ᱨᱟᱹᱥᱠᱟᱹᱢ ᱟᱹᱭᱠᱟᱹᱣᱟ? ᱚᱱᱚᱬᱦᱮ ᱫᱚ ᱚᱞ ᱫᱚ ᱵᱮᱥᱤ ᱵᱟᱝ ᱦᱩᱭ ᱠᱟᱱ ᱛᱤᱧᱟ ᱛᱚ, ᱚᱱᱚᱬᱦᱮ ᱚᱬᱦᱮ ᱜᱮ ᱵᱮᱥᱤᱧ ᱠᱚᱨᱟᱣ ᱠᱟᱫᱟ᱾ ᱟᱨ ᱦᱚᱭᱛᱚ ᱡᱟᱦᱟᱸ ᱥᱳᱥᱟᱞ ᱢᱤᱰᱤᱭᱟ ᱠᱚ ᱢᱮᱱᱟᱜᱼᱟ, ᱤᱭᱩᱴᱤᱭᱩᱵᱽ, ᱯᱷᱮᱥᱵᱩᱠ, ᱚᱱᱟ ᱠᱚᱨᱮ ᱚᱱᱚᱬᱦᱮ ᱠᱚᱧ ᱟᱸᱡᱚᱢ ᱟᱠᱟᱫᱟ᱾ ᱟᱨ ᱟᱸᱡᱚᱢ ᱛᱮ ᱥᱮ ᱚᱱᱚᱬᱦᱮ ᱡᱟᱦᱟᱸ ᱠᱚᱧ ᱟᱸᱡᱚᱢ ᱮᱫᱟ, ᱚᱱᱟ ᱡᱚᱠᱷᱚᱱᱤᱧ ᱢᱩᱠᱷᱚᱥᱛᱚᱭᱮᱫᱟ, ᱤᱧ ᱟᱯᱱᱟᱨ ᱛᱤᱧ ᱞᱟᱹᱭ ᱮᱫᱟ, ᱚᱱᱟ ᱨᱮᱜᱮ ᱨᱟᱹᱥᱠᱟᱹ ᱫᱚ ᱵᱮᱥᱤ ᱜᱤᱧ ᱧᱟᱢ ᱮᱫᱟ ᱦᱚᱭᱛᱚ᱾ ᱡᱮᱦᱮᱛᱩ ᱚᱱᱟᱴᱟᱜ ᱫᱚ ᱥᱚᱵ ᱥᱚᱢᱚᱭ ᱥᱟᱢᱟᱝ ᱨᱮ ᱧᱟᱢ ᱮᱫᱟ, ᱥᱚᱸᱜᱮ ᱥᱚᱸᱜᱮ ᱜᱤᱧ ᱦᱚᱭᱛᱚᱧ ᱯᱨᱮᱠᱴᱤᱥ ᱤᱧ ᱠᱚᱨᱟᱣ ᱠᱮᱫᱟ᱾ ᱢᱮᱱᱠᱷᱟᱱ ᱚᱱᱚᱬᱦᱮ ᱡᱚᱠᱷᱚᱱᱤᱧ ᱚᱞ ᱮᱫᱟ, ᱚᱱᱟ ᱞᱟᱹᱜᱤᱫ ᱛᱚ ᱚᱠᱛᱚ ᱫᱚ ᱵᱮᱥᱤ ᱜᱮ ᱞᱟᱜᱟᱜ ᱠᱟᱱ ᱜᱮᱭᱟ ᱱᱟᱦᱟᱜ᱾ ᱠᱤᱱᱛᱩ ᱡᱚᱠᱷᱚᱱᱤᱧ ᱚᱞ ᱮᱫᱟ, ᱢᱤᱫᱴᱟᱝ ᱚᱱᱚᱬᱦᱮᱧ ᱛᱮᱭᱟᱨ ᱠᱮᱫᱟ, ᱚᱱᱟᱴᱟᱜ ᱡᱟᱦᱟᱸ ᱨᱟᱹᱥᱠᱟᱹ, ᱚᱱᱟᱴᱟᱜ ᱨᱟᱹᱥᱠᱟᱹ ᱫᱚ ᱡᱟᱹᱱᱤᱡ ᱠᱷᱟᱱ ᱡᱟᱦᱟᱸᱭ ᱠᱚ ᱯᱟᱲᱦᱟᱣ ᱛᱤᱧᱟ ᱥᱮ ᱤᱧ ᱜᱮ, ᱢᱤᱫᱴᱟᱝ ᱱᱟᱣᱟ ᱥᱤᱨᱡᱚᱱ ᱠᱟᱱ ᱛᱤᱧᱟ, ᱤᱧ ᱟᱯᱱᱟᱨ ᱛᱤᱧ ᱵᱮᱱᱟᱣ ᱠᱮᱫᱟ, ᱚᱱᱟᱴᱟᱜ ᱨᱟᱹᱥᱠᱟᱹ ᱠᱤᱱᱛᱩ ᱚᱱᱟ ᱚᱱᱚᱬᱦᱮ ᱚᱬᱦᱮ ᱠᱷᱚᱱᱟᱜ ᱦᱚᱸ ᱟᱹᱰᱤ ᱢᱟᱨᱟᱝ ᱜᱮᱭᱟ᱾ ᱢᱮᱱᱠᱷᱟᱱ ᱦᱚᱭᱛᱚ ᱩᱱᱟᱹᱜ ᱫᱚ ᱚᱠᱛᱚ ᱵᱟᱹᱧ ᱧᱟᱢᱟ, ᱠᱤᱱᱛᱩ ᱢᱤᱫᱴᱟᱝ ᱤᱪᱪᱷᱟᱹ ᱫᱚ ᱢᱚᱱᱮᱛᱮ ᱢᱮᱱᱟᱜ ᱜᱮᱭᱟ ᱡᱮ ᱤᱧ ᱫᱚ ᱚᱱᱚᱬᱦᱮ ᱠᱚᱧ ᱚᱞᱟ᱾ ᱚᱱᱚᱬᱦᱮ ᱡᱚᱠᱷᱚᱱᱮᱢ ᱚᱬᱦᱮᱭᱟ ᱥᱴᱮᱡᱽ ᱠᱚᱨᱮ ᱥᱮ ᱥᱳᱥᱟᱞ ᱢᱤᱰᱤᱭᱟ ᱠᱚᱨᱮ ᱮᱢ ᱮᱢᱟ, ᱩᱱ ᱚᱠᱛᱚ ᱟᱸᱡᱚᱢᱤᱭᱟᱹ ᱠᱚᱣᱟᱜ ᱪᱮᱫ ᱞᱮᱠᱟ ᱨᱮᱥᱯᱚᱱᱥ ᱠᱚᱢ ᱧᱟᱢ ᱟᱠᱟᱫᱟ? ᱦᱮᱸ, ᱤᱧᱟᱹᱜ ᱢᱤᱫᱴᱟᱝ ᱤᱭᱩᱴᱤᱭᱩᱵᱽ ᱪᱮᱱᱮᱞ ᱢᱮᱱᱟᱜ ᱛᱤᱧᱟ᱾ ᱚᱱᱟᱴᱟᱜ ᱨᱮ ᱱᱤᱛ ᱫᱷᱟᱹᱵᱤᱡ ᱦᱚᱸ ᱟᱹᱰᱤᱜᱟᱱ ᱥᱟᱱᱛᱟᱲᱤ ᱚᱱᱚᱬᱦᱮ, ᱵᱟᱝᱞᱟ ᱥᱮᱨᱮᱧ ᱠᱚᱦᱚᱸ, ᱦᱤᱱᱫᱤ ᱥᱮᱨᱮᱧ ᱠᱚᱦᱚᱸ ᱚᱱᱟᱴᱟᱜ ᱦᱚᱸᱧ ᱟᱯᱞᱳᱰ ᱟᱠᱟᱫᱟ᱾ ᱟᱨ ᱡᱷᱚᱛᱚ ᱠᱷᱚᱱ ᱵᱮᱥᱤ ᱥᱟᱱᱛᱟᱲᱤ ᱚᱱᱚᱬᱦᱮ ᱨᱮᱜᱮ ᱤᱧᱟᱹᱜ ᱵᱷᱤᱭᱩᱣᱟᱨᱥ ᱵᱮᱥᱤ ᱛᱤᱧᱟ᱾ ᱛᱚ ᱱᱚᱝᱠᱟ ᱜᱮ ᱤᱧ ᱫᱚ ᱦᱚᱭᱛᱚ ᱚᱲᱟᱜ ᱨᱮᱜᱮ ᱫᱩᱲᱩᱵ ᱠᱟᱛᱮ ᱫᱚ ᱚᱱᱚᱬᱦᱮ ᱠᱚᱫᱚ ᱵᱟᱹᱧ ᱞᱟᱹᱭᱟ, ᱚᱱᱚᱬᱦᱮ ᱨᱮᱠᱚᱨᱰᱤᱝ ᱞᱟᱹᱜᱤᱫ ᱢᱤᱫᱴᱟᱝ ᱡᱟᱭᱜᱟ ᱨᱤᱧ ᱪᱟᱞᱟᱜᱼᱟ, ᱵᱷᱟᱜᱮ ᱥᱴᱩᱰᱤᱭᱳ ᱨᱮ, ᱵᱟᱸᱠᱩᱲᱟ, ᱢᱮᱫᱽᱱᱤᱯᱩᱨ, ᱯᱩᱨᱩᱞᱤᱭᱟ, ᱱᱤᱭᱟᱹ ᱵᱤᱵᱷᱤᱱᱱᱚ ᱡᱟᱭᱜᱟ ᱨᱤᱧ ᱪᱟᱞᱟᱣ ᱠᱟᱱᱟ ᱚᱱᱚᱬᱦᱮ ᱚᱱᱮ ᱵᱷᱟᱜᱮ ᱵᱷᱟᱜᱮ ᱡᱟᱭᱜᱟ ᱠᱚᱨᱮ ᱥᱩᱴ ᱞᱟᱹᱜᱤᱫ᱾ ᱦᱮᱸ, ᱱᱤᱛᱚᱜ ᱡᱮᱢᱚᱱ ᱴᱷᱤᱠ ᱠᱟᱱᱟ, ᱦᱚᱭᱛᱳ ᱩᱛᱛᱚᱨ ᱵᱚᱝᱜᱚ ᱥᱮᱫ ᱤᱧ ᱪᱟᱞᱟᱜ ᱠᱟᱱᱟ, ᱨᱟᱸᱪᱤ ᱥᱮᱫ ᱤᱧ ᱪᱟᱞᱟᱜᱼᱟ, ᱚᱸᱰᱮ ᱡᱮ ᱪᱟᱞᱟᱣ ᱠᱟᱛᱮ ᱚᱱᱟ ᱡᱟᱦᱟᱸ ᱚᱬᱦᱮ ᱥᱟᱞᱟᱜ ᱡᱟᱦᱟᱸ ᱵᱮᱠᱜᱨᱟᱣᱩᱱᱰ ᱫᱨᱤᱥᱥᱚ ᱡᱟᱦᱟᱸᱴᱟᱜ ᱪᱟᱞᱟᱜ ᱠᱟᱱᱟ, ᱤᱱᱟᱹ ᱞᱮᱠᱟᱱ ᱡᱟᱭᱜᱟ ᱨᱮ ᱡᱩᱫᱤᱧ ᱠᱚᱨᱟᱣᱟ, ᱛᱟᱦᱚᱞᱮ ᱜᱮ ᱚᱱᱟᱴᱟᱜ ᱡᱟᱦᱟᱸ ᱢᱩᱞ ᱵᱤᱥᱚᱭ, ᱚᱱᱟᱴᱟᱜ ᱯᱷᱚᱴᱮᱞ ᱨᱟᱠᱟᱵᱚᱜᱼᱟ ᱡᱟᱹᱱᱤᱡ ᱠᱷᱟᱱ᱾ ᱚᱱᱟ ᱞᱟᱹᱜᱤᱫ ᱛᱮ ᱤᱧ ᱪᱮᱥᱴᱟ ᱤᱫᱤᱭᱮᱫᱟᱹᱧ ᱡᱮ ᱮᱠᱷᱮᱱ ᱚᱲᱟᱜ ᱨᱮ ᱫᱩᱲᱩᱵ ᱠᱟᱛᱮ ᱫᱚ ᱵᱟᱝ, ᱵᱤᱵᱷᱤᱱᱱᱚ ᱡᱟᱭᱜᱟ ᱨᱮ ᱪᱟᱞᱟᱣ ᱠᱟᱛᱮ ᱚᱱᱚᱬᱦᱮ ᱨᱮᱠᱚᱨᱰᱤᱝ ᱞᱟᱹᱜᱤᱫ, ᱵᱷᱤᱰᱤᱭᱳ ᱞᱟᱹᱜᱤᱫ᱾ ᱟᱪᱪᱷᱟ, ᱱᱚᱣᱟ ᱯᱨᱚᱯᱷᱮᱥᱚᱱ ᱞᱮᱠᱟᱛᱮ ᱥᱟᱵ ᱞᱮᱠᱷᱟᱱ ᱪᱮᱫ ᱞᱮᱠᱟ ᱱᱟᱯᱟᱭ ᱠᱚᱜᱼᱟ? ᱦᱮᱸ, ᱚᱵᱚᱥᱥᱳᱭ ᱱᱟᱯᱟᱭ ᱠᱚᱜ ᱜᱮᱭᱟ᱾ ᱯᱩᱨᱟᱹᱯᱩᱨᱤ ᱯᱨᱚᱯᱷᱮᱥᱚᱱ ᱨᱮ ᱦᱮᱡ ᱞᱟᱹᱜᱤᱫ ᱠᱤᱱᱛᱩ ᱚᱠᱛᱚ ᱫᱚ ᱮᱢ ᱦᱩᱭᱩᱜ ᱛᱟᱢᱟ᱾ ᱦᱮᱸ, ᱪᱮᱫᱟᱜ ᱥᱮ ᱤᱭᱩᱴᱤᱭᱩᱵ ᱨᱮᱭᱟᱜ ᱢᱤᱫᱴᱟᱝ ᱡᱟᱦᱟᱸ ᱨᱩᱞᱥ ᱠᱚ ᱢᱮᱱᱟᱜᱼᱟ, ᱚᱱᱟ ᱨᱩᱞᱥ ᱯᱷᱚᱞᱳ ᱞᱟᱹᱜᱤᱫ ᱱᱤᱨᱫᱤᱥᱴᱚ ᱴᱟᱭᱤᱢ ᱨᱮ, ᱱᱤᱨᱫᱤᱥᱴᱚ ᱫᱤᱱ ᱨᱮ ᱮᱢ ᱞᱮᱠᱷᱟᱱ ᱚᱱᱟᱴᱟᱜ ᱤᱭᱩᱴᱤᱭᱩᱵ ᱟᱢ ᱠᱚ ᱵᱮᱥᱤ ᱠᱚ ᱟᱨᱠᱤ ᱥᱟᱨᱦᱟᱣ ᱠᱚ ᱮᱢᱟ ᱢᱮᱭᱟ, ᱥᱮ ᱚᱸᱰᱮ ᱠᱷᱚᱱᱟᱜ ᱡᱟᱦᱟᱸ ᱠᱟᱹᱣᱰᱤ ᱠᱚ ᱧᱟᱢᱚᱜᱼᱟ, ᱦᱮᱸ, ᱚᱱᱟ ᱴᱷᱤᱠ ᱴᱷᱟᱠ ᱵᱷᱤᱭᱩᱣᱟᱨᱥ ᱧᱟᱢ ᱞᱟᱹᱜᱤᱫ ᱟᱨᱠᱤ ᱟᱢ ᱫᱚ ᱠᱟᱹᱢᱤ ᱦᱩᱭᱩᱜ ᱛᱟᱢᱟ, ᱛᱟᱦᱞᱮ ᱵᱮᱥᱤ ᱚᱠᱛᱚ ᱮᱢ ᱦᱩᱭᱩᱜ ᱛᱟᱢᱟ ᱥᱳᱥᱟᱞ ᱢᱤᱰᱤᱭᱟ ᱠᱚᱨᱮ᱾ ᱚᱠᱛᱚ ᱮᱢ ᱵᱟᱝ ᱞᱮᱠᱷᱟᱱ ᱠᱤᱱᱛᱩ ᱡᱟᱦᱟᱸ ᱥᱳᱥᱟᱞ ᱢᱤᱰᱤᱭᱟ ᱠᱚᱨᱮ ᱜᱮᱢ ᱮᱢᱟ, ᱚᱱᱟ ᱠᱤᱱᱛᱩ ᱵᱷᱟᱜᱮ ᱴᱷᱤᱠ ᱵᱟᱝ ᱪᱟᱞᱟᱜᱼᱟ᱾ ᱦᱚᱭᱛᱚ ᱠᱤᱪᱷᱩ ᱠᱤᱪᱷᱩ ᱥᱚᱢᱚᱭ ᱵᱷᱟᱭᱨᱟᱞ ᱜᱚᱫᱚᱜ ᱜᱮᱭᱟ, ᱢᱮᱱᱠᱷᱟᱱ ᱟᱢ ᱫᱚ ᱡᱟᱦᱟᱸ ᱠᱟᱹᱢᱤ ᱜᱮᱢ ᱥᱟᱵᱟ, ᱚᱱᱟ ᱠᱟᱹᱢᱤ ᱠᱤᱱᱛᱩ ᱟᱢ ᱫᱚ ᱢᱤᱫᱴᱟᱝ ᱠᱚᱱᱴᱤᱱᱤᱭᱩᱣᱟᱥᱞᱤ ᱞᱟᱦᱟ ᱤᱫᱤ ᱦᱩᱭᱩᱜ ᱛᱟᱢᱟ᱾ ᱱᱤᱛᱚᱜ ᱫᱷᱟᱹᱵᱤᱡ ᱦᱚᱸ ᱚᱱᱠᱟ ᱯᱨᱚᱯᱷᱮᱥᱚᱱᱟᱞ ᱞᱮᱠᱟᱛᱮ ᱫᱚ ᱟᱵᱚᱨᱮᱱ ᱚᱱᱚᱬᱦᱤᱭᱟᱹ ᱠᱚ ᱚᱬᱦᱮ ᱞᱮᱠᱟ ᱫᱚ ᱵᱟᱵᱚᱱ ᱥᱮᱴᱮᱨ ᱟᱠᱟᱱᱟ ᱡᱟᱹᱱᱤᱡ ᱠᱷᱟᱱ, ᱠᱷᱩᱵ ᱠᱚᱢ ᱜᱮ ᱢᱮᱱᱟᱜ ᱠᱚ ᱛᱟᱵᱚᱱᱟ᱾ ᱟᱪᱪᱷᱟ, ᱚᱠᱛᱚ ᱦᱚᱸ ᱟᱞᱟᱝᱟᱜ ᱢᱩᱪᱟᱹᱫ ᱥᱮᱫ ᱥᱮᱴᱮᱨ ᱦᱤᱡᱩᱜ ᱠᱟᱱᱟ᱾ ᱢᱩᱪᱟᱹᱫ ᱨᱮ ᱟᱢᱟᱜ ᱥᱟᱸᱫᱮᱥ᱾ ᱟᱫᱚ ᱚᱱᱟ ᱥᱟᱸᱫᱮᱥ ᱞᱟᱹᱭ ᱞᱟᱦᱟᱨᱮ ᱢᱤᱫᱴᱟᱝ ᱠᱟᱛᱷᱟᱧ ᱞᱟᱹᱭ ᱞᱮᱜᱮ᱾ ᱵᱤᱵᱷᱤᱱᱱᱚ ᱥᱳᱥᱟᱞ ᱢᱤᱰᱤᱭᱟ ᱡᱚᱠᱷᱚᱱ ᱮᱦᱚᱵ ᱱᱟ ᱟᱨᱠᱤ, ᱟᱫᱚ ᱤᱧ ᱫᱚ ᱠᱟᱹᱴᱤᱡ ᱠᱷᱚᱱᱟᱜ ᱜᱮ ᱠᱟᱹᱴᱤᱡ ᱤᱧ ᱥᱮᱨᱮᱧ ᱠᱚᱧ ᱥᱮᱬᱟ ᱵᱟᱲᱟ ᱟᱠᱟᱫᱟ, ᱚᱱᱟ ᱠᱚᱫᱚ ᱵᱟᱝᱞᱟ ᱛᱮ᱾ ᱟᱫᱚ ᱟᱵᱚᱣᱟᱜ ᱛᱤᱨᱮ ᱡᱚᱠᱷᱚᱱ ᱢᱳᱵᱟᱭᱤᱞ ᱠᱚ ᱦᱮᱡ ᱮᱱᱟ, ᱢᱟᱡᱷᱮ ᱢᱚᱫᱽᱫᱷᱮ ᱜᱮ ᱤᱧ ᱵᱳᱱ ᱟᱫᱚ ᱞᱟᱹᱭᱟᱭ ᱡᱮ, "ᱢᱤᱫᱴᱟᱝ ᱥᱮᱨᱮᱧ ᱢᱮᱥᱮ ᱫᱤᱫᱤ, ᱢᱤᱫᱴᱟᱝ ᱥᱮᱨᱮᱧ ᱠᱟᱛᱮ ᱚᱱᱟᱴᱟᱜ ᱵᱷᱤᱰᱤᱭᱳᱧ ᱟᱯᱞᱳᱰᱟ᱾" ᱟᱫᱚ ᱩᱱ ᱠᱷᱚᱱᱟᱜ ᱜᱮ ᱢᱤᱫᱴᱟᱝ ᱢᱚᱱᱮᱨᱮ ᱢᱮᱱᱟᱜ ᱛᱤᱧ ᱜᱮᱭᱟ ᱡᱮ ᱥᱳᱥᱟᱞ ᱢᱤᱰᱤᱭᱟ ᱨᱮ ᱡᱚᱠᱷᱚᱱᱤᱧ ᱮᱢᱟ, ᱚᱱᱟ ᱠᱤᱱᱛᱩ ᱵᱷᱟᱜᱮ ᱴᱷᱤᱠ ᱥᱮᱨᱮᱧ ᱥᱚᱲᱠᱚ ᱠᱟᱛᱮ ᱥᱮ ᱚᱱᱚᱬᱦᱮ ᱵᱷᱟᱜᱮ ᱴᱷᱤᱠ ᱯᱨᱮᱠᱴᱤᱥ ᱠᱟᱛᱮ ᱛᱚᱵᱮ ᱜᱮ ᱥᱳᱥᱟᱞ ᱢᱤᱰᱤᱭᱟ ᱨᱤᱧ ᱟᱬᱜᱚᱱᱟ᱾ ᱦᱮᱸ, ᱡᱟᱦᱟᱱᱟᱜ ᱵᱷᱤᱰᱤᱭᱳ ᱠᱚᱧ ᱟᱯᱞᱳᱰᱟ᱾ ᱟᱨ ᱱᱚᱜᱼᱚᱭ ᱡᱮ ᱚᱱᱚᱬᱦᱮ ᱠᱚᱧ ᱮᱢᱚᱜ ᱠᱟᱱᱟ ᱥᱳᱥᱟᱞ ᱢᱤᱰᱤᱭᱟ ᱨᱮ, ᱢᱩᱞ ᱩᱫᱽᱫᱮᱥᱥᱚ ᱫᱚ ᱦᱩᱭᱩᱜ ᱠᱟᱱ ᱛᱤᱧᱟ ᱡᱮ ᱟᱵᱚ ᱥᱟᱱᱛᱟᱲ ᱵᱷᱤᱛᱤᱨ ᱨᱮ ᱦᱚᱭᱛᱳ ᱮᱱᱮᱡ ᱥᱮᱨᱮᱧ ᱫᱚ ᱟᱹᱰᱤ ᱦᱚᱲ ᱜᱮᱵᱚ ᱚᱱᱠᱟ ᱪᱮᱱᱮᱞ ᱫᱚᱵᱚᱱ ᱚᱰᱚᱝ ᱠᱟᱫᱟ ᱡᱟᱦᱟᱱᱟᱜ ᱮᱴᱟᱜ ᱥᱳᱥᱟᱞ ᱢᱤᱰᱤᱭᱟ ᱠᱚᱨᱮ, ᱢᱮᱱᱠᱷᱟᱱ ᱟᱵᱚᱣᱟᱜ ᱚᱱᱚᱬᱦᱮ ᱠᱚᱫᱚ ᱩᱱᱟᱹᱜ ᱫᱚ ᱡᱟᱹᱥᱛᱤ ᱫᱚ ᱵᱟᱹᱱᱩᱜᱼᱟ᱾ ᱚᱱᱟ ᱠᱷᱚᱱᱟᱜ ᱜᱮ ᱤᱧᱟᱹᱜ ᱢᱤᱫᱴᱟᱝ ᱩᱭᱦᱟᱹᱨ ᱫᱚ ᱢᱚᱱᱮ ᱠᱷᱚᱱᱟᱜ ᱞᱟᱦᱟ ᱠᱷᱚᱱᱟᱜ ᱜᱮ ᱛᱟᱦᱮᱸ ᱞᱮᱱᱟ ᱡᱮ ᱤᱧ ᱟᱵᱚ ᱥᱟᱱᱛᱟᱲ ᱥᱚᱢᱟᱡᱽ ᱞᱟᱹᱜᱤᱫ ᱵᱷᱟᱜᱮ ᱠᱤᱪᱷᱩ ᱡᱤᱱᱤᱥᱤᱧ ᱡᱟᱛᱮᱧ ᱮᱢ ᱫᱟᱲᱮᱭᱟᱜᱼᱟ᱾ ᱡᱟᱦᱟᱸᱭ ᱡᱟᱦᱟᱸᱭ ᱚᱱᱚᱬᱦᱮ ᱠᱚᱠᱚ ᱚᱞ ᱮᱫᱟ, ᱦᱚᱭᱛᱚ ᱚᱞ ᱫᱚ ᱱᱮᱛᱟᱨ ᱫᱚ ᱡᱟᱹᱥᱛᱤᱜ ᱠᱟᱱ ᱜᱮᱭᱟ, ᱢᱮᱱᱠᱷᱟᱱ ᱩᱱᱟᱹᱜ ᱫᱚ ᱚᱬᱦᱮ ᱫᱚ ᱵᱟᱠᱚ ᱚᱬᱦᱮᱭᱮᱫᱟ᱾ ᱚᱱᱟ ᱠᱷᱚᱱᱟᱜ ᱜᱤᱧ ᱩᱭᱦᱟᱹᱨ ᱫᱚᱦᱚ ᱟᱠᱟᱫᱟ, ᱤᱧ ᱠᱤᱱᱛᱩ ᱚᱬᱦᱮᱧ ᱚᱬᱦᱮᱭᱟ ᱟᱨ ᱟᱵᱚ ᱥᱟᱱᱛᱟᱲ ᱥᱚᱢᱟᱡᱽ ᱤᱧ ᱮᱢᱟ ᱠᱚᱣᱟ, ᱡᱟᱛᱮ ᱡᱟᱦᱟᱸᱭ ᱚᱱᱚᱬᱦᱮ ᱡᱟᱦᱟᱸ ᱠᱚᱠᱚ ᱚᱞ ᱮᱫᱟ, ᱚᱱᱟ ᱥᱟᱸᱫᱮᱥ ᱠᱚ ᱥᱟᱱᱟᱢ ᱥᱟᱱᱛᱟᱲ ᱥᱚᱢᱟᱡᱽ ᱨᱮ ᱡᱟᱛᱮᱧ ᱛᱩᱞ ᱨᱟᱠᱟᱵ ᱫᱟᱲᱮᱭᱟᱜᱼᱟ᱾ ᱱᱚᱣᱟ ᱜᱮ ᱤᱧᱟᱹᱜ ᱢᱩᱞ ᱩᱫᱽᱫᱮᱥᱥᱚ ᱛᱟᱦᱮᱸ ᱠᱟᱱ ᱛᱤᱧᱟ᱾ ᱱᱤᱭᱟᱹ ᱞᱟᱹᱜᱤᱫ ᱜᱮ ᱤᱧ ᱥᱳᱥᱟᱞ ᱢᱤᱰᱤᱭᱟ ᱨᱮ ᱱᱚᱣᱟ ᱵᱷᱤᱰᱤᱭᱳ ᱠᱚᱧ ᱮᱢ ᱮᱫᱟ, ᱟᱨᱦᱚᱸ ᱡᱟᱛᱮ ᱱᱚᱣᱟ ᱠᱚᱧ ᱮᱢ ᱫᱟᱲᱮᱭᱟᱜᱼᱟ᱾ ᱟᱠᱟᱥᱵᱟᱱᱤ ᱠᱷᱚᱱᱟᱜ ᱱᱚᱜᱼᱚᱭ ᱯᱮ ᱦᱚᱦᱚ ᱠᱟᱣᱫᱤᱧᱟ, ᱟᱹᱰᱤ ᱜᱮ ᱨᱟᱹᱥᱠᱟᱹ᱾ ᱡᱚᱠᱷᱚᱱ ᱯᱮ ᱯᱷᱳᱱ ᱟᱹᱫᱤᱧ ᱛᱟᱦᱮᱸᱫ, ᱫᱚᱢᱮ ᱨᱟᱹᱥᱠᱟᱹᱧ ᱵᱩᱡᱷᱟᱹᱣ ᱞᱮᱫᱟ᱾ ᱨᱟᱹᱥᱠᱟᱹ ᱞᱟᱹᱜᱤᱫ ᱪᱟᱸᱫᱚ ᱵᱚᱸᱜᱟ ᱴᱷᱮᱱ ᱥᱮ ᱟᱨ ᱟᱯᱮ ᱥᱟᱱᱛᱟᱲᱤ ᱟᱠᱷᱲᱟ ᱨᱮᱱ, ᱟᱠᱟᱥᱵᱟᱱᱤ ᱨᱮᱱ ᱥᱟᱱᱟᱢ ᱥᱚᱫᱚᱥᱥᱚ ᱠᱚ ᱟᱨᱦᱚᱸ ᱢᱤᱫ ᱫᱷᱟᱣ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱦᱳᱭ, ᱢᱟ ᱮᱱᱠᱷᱟᱱ ᱛᱟᱦᱞᱮ ᱱᱚᱰᱮ ᱜᱮ ᱨᱚᱯᱚᱲ ᱞᱟᱝ ᱦᱟᱹᱯᱤᱫᱟ᱾ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ ᱜᱮ᱾ ᱛᱮᱦᱮᱧ ᱨᱤᱱᱤᱡ ᱯᱮᱲᱟ ᱦᱤᱸᱥ ᱨᱮ ᱟᱸᱡᱚᱢ ᱠᱮᱫ ᱛᱟᱵᱚᱱᱟ ᱯᱮ ᱢᱳᱣᱥᱩᱢᱤ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱟᱞᱞᱟᱫᱤ ᱢᱩᱨᱢᱩ᱾ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱩᱠᱷᱤ ᱢᱟᱱᱰᱤ ᱟᱨ ᱥᱟᱶᱛᱮᱱ ᱠᱚᱣᱟᱜ, ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ, ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱥᱟᱛᱟᱢ ᱫᱚ ᱵᱤᱨ ᱡᱤᱭᱟᱹᱞᱤ ᱨᱟᱠᱷᱟ ᱫᱚᱦᱚ᱾ ᱛᱷᱩᱛᱤᱭᱟᱭ ᱮᱥᱤᱥᱴᱮᱱᱴ ᱯᱨᱚᱯᱷᱮᱥᱚᱨ ᱥᱤᱵ ᱴᱷᱟᱠᱩᱨ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾